ᱱᱩᱭ ᱨᱩᱯᱤ ᱢᱟᱹᱭ ᱫᱚ ᱚᱠᱟ ᱠᱷᱚᱱᱮᱢ ᱵᱮᱵᱚᱥᱛᱷᱟ ᱟᱠᱟᱫᱮᱭᱟ ᱱᱩᱭ? ᱱᱩᱭ? ᱦᱳᱭ, ᱱᱩᱭ᱾ ᱫᱤᱞᱞᱤ ᱠᱷᱚᱱᱤᱧ ᱟᱹᱜᱩ ᱟᱠᱟᱫᱮᱭᱟ᱾ ᱫᱤᱞᱞᱤ ᱠᱷᱚᱱᱮᱢ ᱟᱹᱜᱩ ᱟᱠᱟᱫᱮᱭᱟ ᱵᱟᱝ? ᱚᱱᱟ ᱴᱩᱯᱨᱤ ᱫᱚ ᱚᱠᱟ ᱠᱷᱚᱱ? ᱠᱳᱞᱠᱟᱛᱟ ᱠᱷᱚᱱ ᱥᱮ ᱚᱠᱟ ᱠᱷᱚᱱ? ᱠᱚᱴᱚᱠ, ᱠᱚᱴᱚᱠ ᱤᱧ ᱪᱟᱞᱟᱣ ᱦᱚᱪᱚ ᱤᱧ ᱟᱹᱜᱩ ᱛᱚᱨᱟ ᱚ ᱦᱚᱸ, ᱠᱚᱴᱚᱠ ᱠᱷᱚᱱᱮᱢ ᱟᱹᱜᱩ ᱛᱚᱨᱟ ᱟᱠᱟᱫᱮᱭᱟ ᱵᱟᱝ? ᱟᱨ ᱱᱚᱣᱟ ᱪᱚᱥᱢᱟ ᱫᱚ ᱱᱚᱜᱼᱚᱭ? ᱱᱚᱣᱟ ᱫᱚ ᱤᱭᱟᱹ ᱠᱷᱚᱱ, ᱵᱟᱞᱮᱥᱚᱨ᱾ ᱵᱟᱞᱮᱥᱚᱨ ᱠᱷᱚᱱ ᱵᱟ? ᱦᱳᱭ᱾ ᱟᱹᱰᱤ ᱠᱚᱲᱟᱭᱟ, ᱱᱚᱣᱟ ᱤᱭᱟᱹ ᱫᱚ ᱚᱠᱟ ᱠᱷᱚᱱ, ᱜᱟᱪᱚᱢ ᱫᱚ ᱚᱠᱟ ᱠᱷᱚᱱᱮᱢ ᱠᱤᱨᱤᱧ ᱟᱹᱜᱩ ᱞᱮᱜᱼᱟ ᱥᱮ ᱚᱢᱚᱱ ᱟᱠᱟᱫ ᱢᱮ? ᱢᱟᱥᱮ ᱧᱮᱞ ᱧᱚᱜ ᱞᱮᱜᱮ᱾ ᱦᱟᱱᱛᱮ ᱠᱷᱚᱱ᱾ ᱦᱟᱱᱛᱮ ᱠᱷᱚᱱ ᱵᱟ? ᱮᱭᱟ, ᱟᱹᱰᱤ ᱠᱚᱲᱟᱭ ᱧᱮᱞᱚᱜ ᱠᱟᱱ ᱫᱚ, ᱱᱚᱣᱟ ᱜᱟᱪᱚᱢ ᱢᱟ᱾ ᱮ ᱵᱟᱯ ᱨᱮ, ᱢᱟᱱᱟᱣ ᱦᱩᱭᱩᱜᱼᱟ᱾ ᱮ, ᱟᱢᱟᱜ ᱜᱟᱪᱚᱢ ᱫᱚ ᱚᱠᱟ ᱠᱷᱚᱱᱮᱢ ᱟᱹᱜᱩ ᱠᱟᱜᱼᱟ ᱥᱮᱢ ᱵᱮᱱᱟᱣ ᱠᱟᱜᱼᱟ ᱥᱮ? ᱚᱢᱚᱱ ᱠᱟᱣᱫᱤᱧᱟ᱾ ᱚᱢᱚᱱ ᱠᱟᱣᱫᱤᱧᱟ ᱵᱟ, ᱮ ᱥᱟᱲᱟ᱾ ᱟᱹᱰᱤ ᱠᱚᱲᱟ ᱫᱮᱭᱟ᱾ ᱟᱨ ᱟᱢᱟᱜ ᱫᱚ ᱚᱢᱚᱱ ᱠᱟᱱᱟ, ᱢᱟᱱᱟᱣ ᱦᱩᱭᱩᱜᱼᱟ ᱟᱹᱰᱤ ᱮᱴᱟᱜ ᱜᱮ᱾ ᱦᱳᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱚᱱᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱢᱟᱱᱮ, ᱛᱮᱦᱮᱧ ᱫᱚ ᱦᱩᱭᱩᱜ ᱠᱟᱱᱟ ᱥᱟᱠᱨᱟᱛ ᱫᱚᱥᱟᱨ, ᱢᱟᱱᱮ, ᱛᱮᱦᱮᱧ ᱫᱚ ᱜᱟᱹᱬᱤ ᱟᱥᱮᱱ ᱠᱚ ᱱᱟᱦᱟᱜ ᱠᱚ ᱦᱮᱡ ᱟᱠᱟᱱᱟ᱾ ᱛᱚ ᱩᱱᱠᱩ ᱜᱮ ᱚᱠᱟ ᱞᱮᱠᱟ ᱠᱚ ᱜᱟᱹᱬᱤ ᱠᱚ ᱟᱥᱮᱱᱮᱫ ᱠᱚᱣᱟ, ᱟᱞᱮ ᱥᱮᱫ ᱢᱟᱱᱮ ᱚᱠᱟ ᱞᱮᱠᱟ ᱜᱟᱹᱬᱤ ᱠᱚ ᱟᱥᱮᱱ ᱠᱚᱣᱟ, ᱚᱱᱟ ᱠᱟᱹᱡ ᱵᱚᱱ ᱧᱮᱞ ᱧᱚᱜᱟ᱾ ᱛᱚᱵᱮ ᱴᱷᱤᱠ ᱜᱮᱭᱟ, ᱥᱴᱟᱨᱴ ᱧᱚᱜ ᱠᱟᱜ ᱞᱮᱜᱮ ᱵᱚᱱ ᱚᱱᱟ ᱵᱷᱤᱰᱤᱭᱳ᱾ ᱛᱚ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱱᱩᱠᱩ ᱫᱚ ᱠᱚ ᱦᱩᱭᱩᱜ ᱠᱟᱱᱟ ᱜᱟᱹᱬᱤ ᱟᱥᱮᱱ ᱠᱚ᱾ ᱦᱮᱸ, ᱜᱟᱹᱬᱤ ᱟᱥᱮᱱ ᱠᱚ ᱚᱠᱟ ᱞᱮᱠᱟ ᱦᱟᱸᱜ ᱠᱚ ᱟᱥᱮᱱᱮᱫ ᱠᱚᱣᱟ᱾ ᱵᱟᱝᱠᱷᱟᱱ ᱫᱚ ᱢᱚᱬᱮ ᱢᱟᱦᱟ ᱞᱮ ᱵᱟᱥᱟ ᱟᱯᱮᱭᱟ᱾ ᱠᱟᱪᱟᱨᱤ ᱞᱮ ᱯᱩᱸᱰ ᱥᱟᱺᱰᱤ ᱞᱮ ᱡᱚᱢᱮ ᱛᱟᱯᱮᱭᱟ᱾ ᱜᱟᱹᱰᱤ ᱜᱟᱹᱰᱤ ᱥᱟᱱᱟᱢ ᱞᱮ ᱴᱷᱮᱠᱟᱣ ᱪᱟᱵᱟᱭ ᱛᱟᱯᱮᱭᱟ᱾ ᱫᱤᱱ ᱫᱟᱜ ᱫᱤᱱ ᱡᱟᱱᱮ ᱵᱩᱥᱩᱵ ᱠᱚᱴᱟ ᱠᱚᱴᱟ ᱨᱤᱥᱟᱹ ᱥᱤᱢᱤᱧ ᱠᱚᱴᱟ ᱧᱟᱢᱟ᱾ ᱡᱟᱱᱮ ᱵᱩᱥᱩᱵ ᱠᱚᱴᱟ ᱠᱚᱴᱟ ᱨᱤᱥᱟᱹ ᱥᱤᱢᱤᱧ ᱠᱚᱴᱟ ᱧᱟᱢᱟ᱾ ᱱᱩᱭ ᱥᱤᱢ ᱨᱤᱥᱟᱹ ᱥᱤᱢ ᱢᱚᱬᱮ ᱜᱟᱰᱟᱭ ᱵᱤᱞᱤᱭᱟᱫᱤᱧ, ᱵᱩᱫᱩᱣᱟᱹ ᱨᱟᱯᱟᱜ ᱠᱩᱭᱩ ᱢᱚᱬᱮ ᱥᱟᱜᱟᱲ ᱠᱟᱫᱮ ᱯᱮ᱾ ᱥᱮᱨᱮᱧ ᱯᱮ, ᱟᱨ ᱪᱮᱫ ᱠᱚ ᱥᱮᱨᱮᱧ ᱵᱟᱹᱠᱤ ᱢᱮᱱᱟᱜᱼᱟ? ᱥᱮᱨᱮᱧ ᱛᱟᱵᱚᱱ ᱯᱮ ᱢᱟ᱾ ᱟᱨ ᱪᱮᱫ ᱠᱚ ᱵᱟᱹᱠᱤ ᱥᱮᱨᱮᱧ ᱟᱨᱦᱚᱸ ᱟᱹᱰᱤ ᱜᱟᱱ ᱜᱮ ᱢᱮᱱᱟᱜ ᱫᱚ, ᱜᱟᱹᱲᱤ ᱟᱥᱮᱱ ᱨᱮᱢᱟ ᱟᱹᱰᱤ ᱜᱟᱱ ᱜᱮᱠᱚ ᱥᱮᱨᱮᱧ ᱫᱚ᱾ ᱟᱫᱚ ᱜᱟᱹᱲᱤ ᱫᱚ ᱫᱚᱱ ᱞᱟᱸᱜᱟᱭᱮᱱᱟ ᱥᱮ ᱪᱮᱫ ᱦᱟᱹᱱᱤ ᱛᱟᱨᱟ? ᱢᱟ ᱮᱱᱮᱡ ᱦᱚᱪᱚᱭ ᱯᱮ ᱱᱚᱰᱮ᱾ ᱢᱟ ᱮᱱᱮᱡ ᱦᱚᱪᱚᱭ ᱯᱮ, ᱱᱩᱭ ᱜᱟᱹᱲᱤ ᱫᱚ ᱠᱷᱩᱵ ᱵᱟᱭ ᱫᱚᱱᱮᱫ ᱫᱚ ᱟᱨ ᱥᱮᱨᱮᱧ ᱵᱟᱭ ᱥᱮᱨᱮᱧᱮᱫ ᱫᱚ᱾ ᱢᱟ᱾ ᱟᱪᱪᱷᱟ, ᱵᱷᱟᱹᱴᱩ ᱵᱟᱹᱵᱩ, ᱱᱚᱛᱮ ᱦᱮᱡ ᱧᱚᱜ ᱞᱮᱱ ᱢᱮ᱾ ᱱᱚᱛᱮ ᱦᱮᱡ ᱧᱚᱜ ᱞᱮᱱ ᱢᱮ᱾ ᱱᱩᱭ ᱨᱩᱯᱤ ᱢᱟᱹᱭ ᱫᱚ ᱚᱠᱟ ᱠᱷᱚᱱᱮᱢ ᱵᱮᱵᱚᱥᱛᱷᱟ ᱟᱠᱟᱫᱮᱭᱟ ᱱᱩᱭ? ᱱᱩᱭ? ᱦᱳᱭ, ᱱᱩᱭ᱾ ᱫᱤᱞᱞᱤ ᱠᱷᱚᱱᱤᱧ ᱟᱹᱜᱩ ᱟᱠᱟᱫᱮᱭᱟ᱾ ᱫᱤᱞᱞᱤ ᱠᱷᱚᱱᱮᱢ ᱟᱹᱜᱩ ᱟᱠᱟᱫᱮᱭᱟ ᱵᱟ? ᱦᱳᱭ᱾ ᱟᱪᱪᱷᱟ, ᱱᱩᱭ ᱢᱟ ᱟᱹᱰᱤ ᱠᱚᱲᱟ ᱜᱮ ᱫᱚᱱᱮᱫ ᱫᱚᱭ, ᱢᱟᱱᱮ ᱮᱱᱮᱡ ᱠᱟᱱᱟᱭ, ᱥᱮᱨᱮᱧ ᱠᱟᱱᱟᱭ᱾ ᱥᱮᱨᱮᱧ ᱠᱟᱱᱟᱭ᱾ ᱡᱚᱛᱚᱣᱟᱜ ᱵᱟᱰᱟᱭᱟ᱾ ᱚ, ᱚᱱᱟ ᱴᱩᱯᱨᱤ ᱫᱚ ᱚᱠᱟ ᱠᱷᱚᱱ? ᱠᱳᱞᱠᱟᱛᱟ ᱠᱷᱚᱱ ᱥᱮ ᱚᱠᱟ ᱠᱷᱚᱱ? ᱠᱚᱴᱚᱠ, ᱠᱚᱴᱚᱠ ᱤᱧ ᱪᱟᱞᱟᱣ ᱦᱚᱪᱚ ᱤᱧ ᱟᱹᱜᱩ ᱛᱚᱨᱟ᱾ ᱠᱚᱴᱚᱠ ᱠᱷᱚᱱᱮᱢ ᱟᱹᱜᱩ ᱛᱚᱨᱟ ᱟᱠᱟᱫᱮᱭᱟ ᱵᱟ? ᱟᱨ ᱱᱚᱣᱟ ᱪᱚᱥᱢᱟ ᱫᱚ ᱱᱚᱜᱼᱚᱭ? ᱱᱚᱣᱟ ᱫᱚ ᱤᱭᱟᱹ ᱠᱷᱚᱱ, ᱵᱟᱞᱮᱥᱚᱨ᱾ ᱵᱟᱞᱮᱥᱚᱨ ᱠᱷᱚᱱ ᱵᱟ? ᱯᱩᱨᱟᱹ ᱟᱹᱰᱤ ᱥᱯᱮᱥᱟᱞ ᱧᱮᱞᱚᱜ ᱠᱟᱱ ᱫᱚ᱾ ᱥᱯᱮᱥᱟᱞ, ᱦᱳᱭ᱾ ᱟᱨ ᱱᱩᱭ ᱢᱤᱫᱴᱟᱝ᱾ ᱦᱳᱭ᱾ ᱱᱩᱭ ᱫᱚ ᱵᱟᱝ ᱪᱟᱭᱞᱚᱢ ᱢᱟᱹᱭ ᱠᱟᱱᱟ᱾ ᱚ ᱦᱚᱸ᱾ ᱟᱹᱰᱤ ᱮᱴᱟᱜ ᱜᱮ ᱫᱚ, ᱦᱮᱸ? ᱟᱪᱪᱷᱟ, ᱢᱟ, ᱱᱩᱠᱤᱱ ᱵᱟᱠᱷᱨᱟ ᱟᱨ ᱵᱟᱨ ᱯᱮ ᱥᱯᱮᱥᱟᱞᱤᱥᱴ ᱪᱮᱫ ᱠᱚ ᱢᱟ ᱥᱮᱨᱮᱧ ᱦᱚᱪᱚ ᱠᱤᱱ ᱯᱮ ᱱᱩᱠᱤᱱ᱾ ᱪᱮᱫ ᱠᱚᱠᱤᱱ ᱵᱟᱰᱟᱭᱟ? ᱢᱟᱥᱮ ᱵᱤᱴᱤ, ᱢᱟ᱾ ᱪᱮᱫ ᱠᱚᱯᱮ ᱵᱟᱰᱟᱭᱟ? ᱢᱟ᱾ ᱥᱮᱨᱮᱧ ᱛᱟᱵᱚᱱ ᱯᱮ᱾ ᱢᱟ᱾ ᱪᱤᱛᱚᱨᱚᱲᱟ ᱢᱚᱱᱛᱤᱨᱤ ᱵᱟᱞᱤ ᱡᱟᱛᱨᱟ, ᱪᱤᱛᱚᱨᱚᱲᱟ ᱢᱚᱱᱛᱤᱨᱤ ᱵᱟᱞᱤ ᱡᱟᱛᱨᱟ, ᱠᱤᱨᱤᱧᱟᱢᱟᱹᱧ ᱫᱟᱹᱭᱱᱟ ᱮᱫᱮᱞ ᱵᱟᱦᱟ ᱥᱟᱝᱠᱷᱟ, ᱠᱤᱨᱤᱧᱟᱢᱟᱹᱧ ᱫᱟᱹᱭᱱᱟ ᱮᱫᱮᱞ ᱵᱟᱦᱟ ᱥᱟᱝᱠᱷᱟ᱾ ᱫᱤᱧ ᱫᱟᱝ ᱫᱤᱧ ᱞᱩᱴᱠᱩ ᱞᱩᱴᱩ, ᱵᱷᱮᱰᱟ ᱫᱟᱝ ᱵᱷᱮᱰᱟ ᱠᱟᱠᱲᱟ ᱨᱟᱭᱞᱚ᱾ ᱮᱱᱠᱷᱟᱱ ᱫᱚ ᱮᱢᱟ ᱞᱮᱯᱮ ᱜᱚ, ᱵᱟᱝᱠᱷᱟᱱ ᱫᱚ ᱢᱚᱬᱮ ᱢᱟᱦᱟ ᱞᱮ ᱵᱟᱥᱟ ᱯᱮᱭᱟ᱾ ᱠᱚᱪᱟ ᱨᱤᱱᱤᱡ ᱯᱩᱸᱰ ᱥᱟᱺᱰᱤ ᱞᱮ ᱡᱚᱢᱮ ᱛᱟᱯᱮᱭᱟ᱾ ᱦᱟᱴᱟ ᱦᱟᱴᱟ ᱦᱚᱞᱚᱝ ᱦᱚᱸᱞᱮ ᱡᱚᱢ ᱪᱟᱵᱟᱭ ᱛᱟᱯᱮᱭᱟ᱾ ᱟᱹᱰᱤ ᱮᱴᱟᱜ ᱦᱟᱛᱮ ᱨᱮ ᱵᱟᱹᱦᱩ ᱪᱮᱫ ᱠᱚ ᱨᱮᱰᱤᱭᱟ ᱥᱮ ᱵᱟᱝ? ᱟᱹᱰᱤ ᱮᱴᱟᱜ ᱜᱮ ᱱᱩᱭ ᱜᱟᱹᱲᱤ ᱢᱟ ᱮᱱᱮᱡ ᱠᱟᱱ ᱫᱚ᱾ ᱮ, ᱟᱹᱰᱤ ᱠᱚᱲᱟᱭᱟ, ᱱᱚᱣᱟ ᱤᱭᱟᱹ ᱫᱚ ᱚᱠᱟ ᱠᱷᱚᱱ, ᱠᱟᱪᱚᱢ ᱫᱚ ᱚᱠᱟ ᱠᱷᱚᱱᱮᱢ ᱠᱤᱨᱤᱧ ᱟᱹᱜᱩ ᱞᱮᱜᱼᱟ ᱥᱮ ᱚᱢᱚᱱ ᱟᱠᱟᱫ ᱢᱮ? ᱢᱟᱥᱮ ᱧᱮᱞ ᱧᱚᱜ ᱞᱮᱜᱮ᱾ ᱦᱟᱱᱛᱮ ᱠᱷᱚᱱ᱾ ᱦᱟᱱᱛᱮ ᱠᱷᱚᱱ? ᱮ, ᱟᱹᱰᱤ ᱠᱚᱲᱟᱭᱟ ᱧᱮᱞᱚᱜ ᱠᱟᱱ ᱫᱚ ᱱᱚᱣᱟ ᱠᱟᱪᱚᱢ ᱢᱟ᱾ ᱮ ᱵᱟᱯ ᱨᱮ, ᱢᱟᱱᱟᱣ ᱦᱩᱭᱩᱜᱼᱟ᱾ ᱟᱨ ᱚᱠᱚᱭ? ᱮ, ᱟᱢᱟᱜ ᱠᱟᱪᱚᱢ ᱫᱚ ᱚᱠᱟ ᱠᱷᱚᱱᱮᱢ ᱟᱹᱜᱩ ᱠᱟᱜᱼᱟ ᱥᱮᱢ ᱵᱮᱱᱟᱣ ᱠᱟᱜᱼᱟ ᱥᱮ? ᱚᱢᱚᱱ ᱟᱠᱟᱣᱫᱤᱧᱟ᱾ ᱚᱢᱚᱱ ᱟᱠᱟᱫ ᱢᱮᱭᱟ ᱵᱷᱟᱭ᱾ ᱟᱹᱰᱤ ᱠᱚᱲᱟ ᱫᱮᱭᱟ᱾ ᱟᱨ ᱟᱢᱟᱜ ᱫᱚ? ᱚᱢᱚᱱ ᱟᱠᱟᱫ ᱢᱮᱭᱟ᱾ ᱢᱟᱱᱟᱣ ᱦᱩᱭᱩᱜᱼᱟ, ᱟᱹᱰᱤ ᱮᱴᱟᱜ ᱜᱮ᱾ ᱟᱫᱚ? ᱮ, ᱟᱢᱟᱜ ᱫᱚ, ᱟᱢᱟᱜ ᱦᱚᱸ ᱚᱢᱚᱱ ᱟᱠᱟᱫ ᱢᱮᱭᱟ ᱵᱟ? ᱮᱭᱟ, ᱦᱳᱭ ᱭᱟ, ᱟᱹᱰᱤ ᱢᱚᱥᱮ ᱦᱳᱭ ᱫᱮᱭᱟ᱾ ᱟᱹᱰᱤ ᱢᱚᱥᱚ᱾ ᱟᱹᱰᱤ ᱮᱴᱟᱜ ᱜᱮ᱾ ᱱᱚᱜᱼᱚᱭ ᱟᱹᱜᱩᱣᱟᱠᱚ ᱠᱟᱱᱟᱭ ᱪᱟᱣᱞᱮ ᱠᱚ ᱱᱟᱦᱟᱜ ᱱᱚᱜᱼᱚᱭ᱾ ᱱᱤᱛᱚᱜ ᱱᱟᱦᱟᱜ ᱱᱚᱜᱼᱚᱭ ᱠᱷᱟᱹᱡᱟᱹᱲᱤ ᱠᱚ ᱮᱢᱟ ᱠᱚ ᱠᱟᱱᱟ᱾ ᱧᱮᱞ ᱠᱮᱫ ᱠᱚᱣᱟ, ᱱᱚᱜᱼᱚ ᱱᱚᱝᱠᱟ ᱜᱟᱹᱲᱤ ᱟᱥᱮᱱ ᱠᱚ ᱦᱮᱡ ᱞᱮᱱᱟ᱾ ᱟᱫᱚ ᱩᱱᱠᱩ ᱠᱚᱭ ᱠᱚᱫᱚᱞᱮ ᱮᱢᱟᱫ ᱠᱚᱣᱟ, ᱱᱩᱠᱩ ᱨᱤᱱ ᱜᱟᱹᱲᱤ ᱠᱚᱫᱚᱞᱮ ᱥᱩᱢᱟᱹᱱ ᱠᱮᱫ ᱠᱚᱣᱟ᱾ ᱟᱫᱚ ᱱᱤᱛᱚᱜ ᱫᱚ ᱟᱨᱦᱚᱸ ᱱᱮᱠᱥᱴ ᱟᱨᱦᱚᱸ ᱱᱩᱭ ᱯᱮ ᱧᱮᱞ ᱫᱟᱲᱮᱭᱟᱭ ᱠᱟᱱᱟ, ᱱᱩᱭ ᱜᱟᱹᱲᱤ ᱚᱠᱟ ᱞᱮᱠᱟᱭ ᱮᱱᱮᱡ ᱠᱟᱱᱟ᱾ ᱵᱤᱱ ᱥᱮᱴ ᱵᱚᱞᱚ ᱩᱛᱟᱹᱨ ᱦᱚᱪᱚ ᱠᱮᱫᱮᱭᱟ ᱯᱩᱨᱟᱹ᱾ ᱱᱩᱭ ᱫᱚ ᱨᱩᱯᱤ ᱢᱟᱹᱭᱛᱤ, ᱱᱩᱭ ᱫᱚ ᱨᱩᱯᱤ ᱢᱟᱹᱭᱛᱤ, ᱵᱮᱫᱮᱞ ᱵᱟᱦᱟ ᱥᱟᱹᱲᱤ ᱥᱟᱶ ᱠᱟᱱ ᱠᱤᱨᱤᱧᱟᱭ ᱛᱤ᱾ ᱜᱩᱱᱩᱨ ᱜᱩᱱᱩᱨ ᱦᱟᱹᱛᱤ ᱢᱚᱲᱟ ᱨᱮ ᱫᱟᱬᱟ ᱡᱚᱝᱟ᱾ ᱫᱤᱱ ᱫᱟᱱ ᱫᱤᱱ ᱞᱩᱴ ᱯᱩᱞᱩᱴᱩᱢ᱾ ᱫᱮᱫᱟᱝ ᱫᱟᱝ ᱫᱮᱫᱟᱝ ᱠᱟᱠᱲᱟ ᱪᱟᱨ᱾ ᱳᱦᱳ, ᱯᱩᱨᱟᱹ᱾ ᱨᱮ ᱢᱟᱛᱟᱝ ᱟᱹᱰᱤ ᱫᱩᱣᱟᱹᱨ ᱢᱟ ᱵᱚᱲᱚ ᱥᱚᱰᱚᱡ᱾ ᱵᱷᱤᱛᱟᱹᱨ ᱨᱮ ᱢᱟᱛᱟᱝ ᱟᱹᱰᱤ ᱫᱩᱣᱟᱹᱨ ᱢᱟ ᱵᱚᱲᱚ ᱥᱚᱰᱚᱡ᱾ ᱱᱩᱭ ᱜᱟᱹᱲᱤ ᱫᱚ ᱧᱮᱞᱮ ᱠᱟᱱ ᱧᱩ ᱧᱩ ᱜᱮ ᱥᱟᱱᱟᱭᱮᱭᱟ᱾ ᱵᱚᱞᱮ ᱫᱟᱹ ᱛᱤᱱ ᱛᱤᱱ ᱫᱟ, ᱰᱩᱵᱩᱞᱩ ᱫᱤᱱ ᱫᱟ ᱰᱩᱵᱩᱞᱩ ᱠᱷᱟ, ᱰᱩᱵᱩᱞᱩ ᱫᱤᱱ ᱫᱟ ᱰᱩᱵᱩᱞᱩ ᱠᱷᱟ᱾ ᱡᱷᱟᱹᱱᱴᱤ ᱫᱷᱟᱨᱮ ᱫᱷᱟᱨᱮ ᱛᱮ ᱠᱟᱠᱲᱟ ᱯᱟᱹᱥᱤᱧ ᱚᱰᱟᱣ ᱞᱮᱫ ᱫᱚ᱾ ᱡᱷᱟᱹᱱᱴᱤ ᱫᱷᱟᱨᱮ ᱫᱷᱟᱨᱮ ᱛᱮ ᱠᱟᱠᱲᱟ ᱯᱟᱹᱥᱤᱧ ᱚᱰᱟᱣ ᱞᱮᱫ ᱫᱚ᱾ ᱠᱟᱠᱲᱟ ᱢᱟᱱᱟ ᱵᱟᱭ ᱯᱟᱹᱥᱤ ᱞᱮᱱ, ᱵᱟᱹᱦᱩᱭ ᱯᱟᱹᱥᱤᱭᱮᱱ᱾ ᱫᱤᱱ ᱫᱟᱝ ᱫᱤᱱ ᱞᱩᱴᱠᱩ ᱞᱩᱴᱩᱢ᱾ ᱵᱷᱮᱱᱫᱟᱝ ᱫᱟᱝ ᱵᱷᱮᱱᱫᱟᱝ ᱠᱟᱠᱲᱟ ᱠᱟᱥᱮ᱾ ᱚᱦᱚ, ᱟᱹᱰᱤ ᱮᱴᱟᱜ ᱜᱮ ᱱᱩᱭ ᱜᱟᱹᱲᱤ ᱢᱟᱭ ᱫᱚᱱ ᱠᱮᱫ ᱫᱚ᱾ ᱱᱩᱭ ᱫᱚ ᱱᱟᱣᱟ ᱥᱟᱞ ᱨᱮ ᱢᱤᱫ ᱫᱷᱟᱣ ᱞᱤᱧ ᱟᱹᱜᱩ ᱟᱠᱟᱫᱟ᱾ ᱛᱚ ᱥᱟᱱᱟᱢ ᱠᱚ ᱧᱮᱞ ᱠᱮᱫ ᱠᱚ ᱛᱟᱵᱚᱱᱟ ᱯᱮ, ᱱᱩᱠᱩ ᱜᱟᱹᱲᱤ ᱟᱥᱮᱱ ᱜᱤᱫᱽᱨᱟᱹ ᱚᱠᱟ ᱞᱮᱠᱟᱱᱟᱜ ᱠᱚ ᱟᱥᱮᱱ ᱠᱮᱫ ᱠᱚᱣᱟ᱾ ᱱᱚᱜᱼᱚ ᱱᱚᱝᱠᱟ ᱜᱮ ᱟᱞᱮ ᱥᱮᱱ ᱫᱚᱠᱚ ᱟᱥᱮᱱ ᱠᱚᱣᱟ᱾ ᱟᱨᱦᱚᱸ ᱱᱚᱣᱟ ᱠᱷᱚᱱ ᱦᱚᱸ ᱮᱴᱟᱜ ᱠᱳᱣᱟᱞᱤᱴᱤ ᱠᱚᱦᱚᱸ ᱟᱥᱮᱱ ᱠᱚᱣᱟ᱾ ᱛᱚ ᱤᱧᱟᱹᱜ ᱱᱚᱡᱚᱨ ᱨᱮ ᱛᱮᱦᱮᱧ ᱫᱚ ᱱᱚᱝᱠᱟ ᱠᱚ ᱧᱮᱞ ᱠᱮᱫ ᱠᱚᱣᱟᱹᱧ, ᱚᱱᱟᱛᱮ ᱟᱯᱮ ᱠᱚᱧ ᱫᱮᱠᱷᱟᱣ ᱥᱚᱫᱚᱨᱟᱜ ᱯᱮ ᱛᱟᱵᱚᱱᱟ᱾ ᱛᱚᱵᱮ ᱴᱷᱤᱠ ᱜᱮᱭᱟ, ᱟᱨᱦᱚᱸ ᱱᱮᱠᱥᱴ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾